ᱡᱟᱦᱟᱸ ᱛᱤᱱᱟᱹᱜ ᱜᱮ ᱱᱟᱣᱟ ᱱᱟᱣᱟ ᱯᱮᱲᱟ ᱠᱚᱯᱮ ᱦᱮᱡ ᱥᱮᱴᱮᱨ ᱟᱠᱟᱱ, ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱫᱟᱨᱟᱢ ᱜᱚᱰ ᱡᱚᱦᱟᱨ᱾ ᱟᱨ ᱛᱮᱦᱮᱧᱟᱜ ᱵᱮᱡᱷᱟ ᱠᱟᱹᱦᱱᱤ ᱯᱟᱨᱴ 4 ᱨᱮᱫᱚ ᱛᱮᱦᱮᱧ ᱟᱯᱮ ᱠᱚ ᱟᱨ ᱫᱚᱦᱲᱟ ᱛᱤᱧ ᱥᱟᱹᱜᱩᱱ ᱫᱟᱨᱟᱢᱮᱫ ᱯᱮᱭᱟ᱾ ᱯᱟᱨᱴ 3 ᱨᱮᱵᱚᱱ ᱧᱮᱞ ᱦᱚᱴᱚ ᱞᱮᱫ ᱯᱮ ᱛᱟᱦᱮᱸᱱ ᱨᱟᱡᱟᱭᱤᱡ ᱢᱤᱥᱨᱟ ᱵᱟᱝᱢᱟ ᱚᱨᱚᱱ ᱵᱚᱨᱚᱱ ᱵᱤᱨ ᱛᱟᱞᱟ ᱨᱮᱜᱮ ᱧᱤᱫᱟᱹ ᱥᱟᱲᱟ ᱥᱟᱹᱛᱤᱧ ᱟᱠᱟᱱ ᱛᱮ ᱟᱡ ᱨᱮᱱ ᱜᱤᱫᱽᱨᱟᱹ ᱠᱚ ᱥᱟᱞᱟᱜ ᱛᱮ ᱟᱹᱰᱤ ᱢᱟᱨᱟᱝ ᱫᱟᱨᱮ ᱵᱩᱴᱟᱹ ᱨᱮ ᱫᱩᱲᱩᱵ ᱡᱤᱨᱟᱹᱣ ᱟᱠᱟᱱᱟᱭ᱾ ᱟᱫᱚ ᱛᱮᱦᱮᱧ ᱟᱵᱚᱣᱟᱜ ᱱᱚᱣᱟ ᱯᱟᱨᱴ 4 ᱠᱟᱹᱦᱱᱤ, ᱱᱚᱣᱟ ᱵᱮᱡᱷᱟ ᱯᱟᱨᱴ 4 ᱠᱟᱹᱦᱱᱤ ᱟᱨᱦᱚᱸ ᱫᱚᱦᱲᱟ ᱚᱱᱟ ᱫᱟᱨᱮ ᱵᱩᱴᱟᱹ ᱠᱷᱚᱱ ᱜᱮ ᱛᱮᱦᱮᱧ ᱛᱚᱸᱜᱮ ᱨᱮ ᱛᱟᱦᱮᱸᱭᱮᱱᱟ᱾ ᱛᱮ ᱨᱟᱡᱟᱣᱟᱜ ᱜᱩᱡᱩᱜ ᱫᱤᱱ ᱠᱚᱦᱚᱸ ᱥᱮᱴᱮᱨᱚᱜ ᱠᱟᱱ ᱠᱷᱟᱱ, ᱨᱟᱡᱟ ᱫᱚ ᱟᱹᱰᱤ ᱥᱚᱠᱛᱚ ᱜᱮ ᱨᱟᱜ ᱦᱚᱢᱚᱨ ᱡᱚᱝ ᱠᱟᱱᱟᱭ᱾ ᱧᱩᱛ ᱚᱲᱟᱜ ᱨᱮ ᱫᱩᱲᱩᱵ ᱠᱟᱛᱮ, ᱢᱤᱫ ᱠᱚᱬ ᱨᱮ ᱫᱩᱲᱩᱵ ᱠᱟᱛᱮ, ᱱᱚᱛᱮ ᱟᱡᱤᱡ ᱢᱤᱥᱨᱟᱭ ᱩᱭᱦᱟᱹᱨᱮ ᱠᱟᱱᱟ, ᱱᱚᱛᱮ ᱟᱡᱟᱜ ᱡᱤᱣᱤ ᱦᱚᱲᱢᱚ ᱛᱮᱭ ᱩᱭᱦᱟᱹᱨᱮᱜᱼᱟ᱾ ᱵᱟᱝᱢᱟ ᱟᱸᱜᱟ ᱵᱩᱴᱟᱹ ᱟᱠᱟᱱ, ᱪᱟᱸᱫᱚᱭ ᱨᱟᱠᱟᱵ ᱟᱠᱟᱱ, ᱫᱟᱨᱟ ᱟᱠᱟᱱ, ᱢᱮᱱᱠᱷᱟᱱ ᱜᱟᱯᱟ ᱥᱮᱛᱟᱜ ᱟᱠᱟᱱ ᱠᱷᱟᱱ ᱜᱮ ᱟᱡᱟᱜ ᱡᱤᱣᱤ ᱦᱚᱲᱢᱚ ᱛᱟᱭ ᱢᱟ ᱱᱚᱣᱟ ᱫᱷᱟᱹᱨᱛᱤ ᱯᱩᱨᱤ ᱠᱷᱚᱱ ᱡᱟᱭᱡᱩᱜᱽ ᱞᱟᱹᱜᱤᱫ ᱥᱚᱨᱚᱜᱽ ᱯᱩᱨᱤ ᱛᱮ ᱵᱤᱫᱟᱹᱭ ᱪᱟᱞᱟᱜᱼᱟ᱾ ᱟᱫᱚ ᱚᱱᱟ ᱠᱷᱟᱹᱛᱤᱨ ᱛᱮᱜᱮ ᱟᱹᱰᱤ ᱥᱚᱠᱛᱚᱭ ᱫᱩᱠ ᱟᱠᱟᱱᱟ, ᱟᱹᱰᱤ ᱥᱚᱠᱛᱚᱭ ᱨᱟᱜ ᱦᱚᱢᱚᱨᱮᱜᱼᱟ᱾ ᱱᱚᱛᱮ ᱟᱡᱤᱡ ᱢᱤᱥᱨᱟ ᱦᱚᱸ ᱱᱚᱣᱟ ᱜᱩᱡᱩᱜ ᱠᱟᱛᱷᱟ ᱟᱸᱡᱚᱢ ᱟᱠᱟᱱ ᱠᱷᱟᱱ ᱛᱟᱞᱟ ᱵᱩᱨᱩ ᱨᱮᱜᱮ ᱛᱟᱞᱟ ᱧᱤᱫᱟᱹ ᱟᱠᱟᱱᱟᱭ ᱟᱨ ᱚᱱᱟ ᱫᱟᱨᱮ ᱵᱩᱴᱟᱹ ᱨᱮᱜᱮ ᱫᱩᱲᱩᱵ ᱡᱤᱨᱟᱹᱣ ᱟᱠᱟᱱᱟᱭ᱾ ᱴᱷᱤᱠ 7:30 ᱟᱠᱟᱱᱟ, ᱚᱱᱠᱟ ᱜᱮ ᱴᱟᱴᱠᱟᱭ ᱟᱸᱡᱚᱢ ᱠᱮᱜᱼᱟ ᱠᱷᱟ ᱠᱚ ᱥᱟᱦᱮᱫ, ᱪᱮᱦᱮᱲ ᱪᱮᱦᱮᱲ ᱨᱟᱜ ᱟᱨ ᱯᱷᱟᱫᱟ ᱯᱷᱩᱫᱩ ᱞᱟᱭᱟ ᱞᱟᱯᱷᱟᱝ ᱰᱟᱹᱨ ᱨᱮ᱾ ᱡᱟᱦᱟᱸ ᱞᱮᱠᱟ ᱵᱟᱹᱭ ᱵᱟᱹᱭ ᱛᱮ ᱠᱚᱭᱚᱜ ᱪᱮᱛᱟᱱ ᱥᱮᱱᱮ ᱠᱚᱭᱚᱜ ᱨᱟᱠᱟᱵ ᱟᱠᱟᱜᱼᱟ, ᱚᱱᱠᱟ ᱜᱮ ᱞᱟᱭᱟ ᱞᱟᱯᱷᱟᱝ ᱰᱟᱹᱨ ᱨᱮ ᱱᱚᱣᱟ ᱯᱩᱞᱥᱩ ᱯᱩᱞᱥᱩ ᱧᱤᱫᱟᱹ ᱨᱮ ᱧᱮᱞ ᱧᱟᱢ ᱠᱮᱫ ᱠᱚᱣᱟᱭ, ᱵᱟᱝᱢᱟ ᱟᱹᱰᱤ ᱥᱮᱬᱟ ᱥᱮᱬᱟ ᱜᱤᱫᱤ ᱠᱚ ᱩᱰᱟᱹᱣ ᱦᱮᱡ ᱟᱠᱟᱱᱟ᱾ ᱛᱤᱱᱟᱹᱜ ᱥᱟᱺᱜᱤᱧ ᱠᱷᱚᱱ ᱪᱚᱝ ᱩᱱᱠᱩ ᱦᱚᱸ ᱟᱹᱰᱤ ᱡᱳᱨ ᱠᱷᱟ ᱠᱷᱚ ᱠᱷᱟ ᱠᱷᱚ ᱪᱮᱦᱮᱲ ᱪᱮᱦᱮᱲ ᱫᱚᱠᱚ ᱨᱟᱜᱮᱜᱼᱟ᱾ ᱟᱡᱟᱜ ᱢᱚᱱᱮ ᱨᱮ ᱱᱚᱣᱟ 7:30 ᱧᱤᱫᱟᱹ ᱨᱮ ᱟᱡᱟᱜ ᱢᱚᱱᱮ ᱨᱮ ᱟᱫᱷᱟ ᱴᱷᱤᱞᱤ ᱫᱟᱜ ᱞᱮᱠᱟ ᱵᱚᱛᱚᱨ ᱢᱟ ᱪᱷᱤᱞᱠᱟᱹ ᱪᱷᱤᱞᱠᱤᱭᱮᱱᱟ, ᱢᱮᱱᱠᱷᱟᱱ ᱥᱟᱶᱨᱮ ᱪᱤᱞᱤ ᱦᱚᱸ ᱵᱟᱹᱱᱩᱜ ᱠᱚᱣᱟ᱾ ᱟᱫᱚ ᱜᱚᱢᱠᱮ ᱠᱚ, ᱟᱫᱚ ᱵᱚᱭᱦᱟ ᱠᱚ, ᱠᱤᱪᱷᱤ ᱥᱚᱢᱚᱭ ᱦᱩᱭᱮᱱ ᱯᱚᱨᱮ ᱟᱫᱚ ᱡᱚᱛᱚ ᱠᱷᱚᱱ ᱦᱩᱰᱤᱧ ᱩᱛᱟᱹᱨᱤᱡ ᱜᱤᱫᱤ ᱫᱚ ᱪᱮᱫ ᱠᱟᱛᱷᱟ ᱱᱟᱜ ᱮ ᱢᱮᱱᱮᱜᱼᱟ, ᱟᱫᱚ ᱟᱡ ᱟᱭᱳ ᱥᱟᱞᱟᱜ ᱜᱮ ᱱᱟᱜ ᱪᱮᱫ ᱠᱚᱠᱚ ᱨᱚᱯᱚᱲ ᱠᱟᱱᱟ, ᱫᱮᱞᱟ ᱚᱱᱟ ᱜᱮᱵᱚᱱ ᱟᱸᱡᱚᱢ ᱠᱚᱣᱟ᱾ ᱚᱱᱟ ᱞᱟᱦᱟ ᱨᱤᱧ ᱞᱟᱹᱭ ᱟᱯᱮᱭᱟ, ᱩᱱᱠᱩ ᱜᱤᱫᱤ ᱫᱚ 4-5 ᱫᱤᱱ ᱠᱷᱚᱱ ᱛᱤᱱᱟᱹᱜ ᱥᱟᱺᱜᱤᱧ ᱠᱷᱚᱱ ᱪᱚᱠᱚ ᱩᱰᱟᱹᱣ ᱦᱤᱡᱩᱜ ᱠᱟᱱᱟ, ᱚᱱᱟᱛᱮ ᱟᱹᱰᱤ ᱥᱚᱠᱛᱚ ᱠᱚ ᱞᱟᱸᱜᱟ ᱟᱠᱟᱱᱟ᱾ ᱚᱱᱟ ᱫᱚ ᱩᱱᱤ ᱡᱚᱛᱚ ᱠᱷᱚᱱ ᱦᱩᱰᱤᱧ ᱜᱤᱫᱤ ᱜᱮ ᱱᱟᱜ ᱮ ᱢᱮᱱᱮᱜᱼᱟ, ᱟᱡ ᱟᱭᱳ ᱜᱮ ᱢᱮᱛᱟᱭ ᱠᱟᱱᱟᱭ᱾ ᱟᱡ ᱟᱭᱳ ᱢᱮᱛᱟᱭ ᱠᱟᱱᱟ, ᱦᱮᱸ ᱭᱳ, ᱢᱮᱛᱟᱭ ᱠᱟᱱᱟᱭ, 4-5 ᱫᱤᱱ ᱠᱷᱚᱱ ᱵᱚᱱ ᱩᱰᱟᱹᱜ ᱠᱟᱱᱟ, ᱚᱠᱟᱛᱮᱢ ᱤᱫᱤᱭᱮᱫ ᱵᱚᱱᱟ ᱟᱨ ᱛᱤᱥ ᱵᱚᱱ ᱥᱮᱴᱮᱨᱚᱜᱼᱟ? ᱩᱰᱟᱹᱣ ᱩᱰᱟᱹᱣ ᱛᱮᱦᱚᱸ ᱵᱚᱱ ᱞᱟᱸᱜᱟᱭᱮᱱᱟ, ᱱᱚᱜᱼᱚᱭ ᱫᱟᱜ ᱠᱚᱦᱚᱸ ᱛᱮᱛᱟᱝᱤᱧ ᱠᱟᱱᱟ᱾ ᱟᱫᱚ ᱫᱮᱞᱟ ᱩᱱᱠᱩ ᱜᱤᱫᱤ ᱦᱚᱯᱚᱱ ᱟᱨ ᱜᱤᱫᱤ ᱮᱸᱜᱟ ᱠᱚ ᱪᱮᱫ ᱠᱚ ᱨᱚᱯᱚᱲ ᱠᱟᱱᱟ, ᱚᱱᱟ ᱠᱟᱛᱷᱟ ᱜᱮ ᱫᱮᱞᱟ ᱥᱮᱨᱮᱧ ᱟᱠᱟᱫ ᱛᱤᱧ ᱟᱸᱡᱚᱢ ᱟᱯᱮ᱾ ᱵᱚᱭᱦᱟ ᱠᱚ ᱱᱚᱜᱼᱚᱭ ᱱᱚᱣᱟ ᱠᱟᱛᱷᱟ ᱠᱚᱠᱚ ᱨᱚᱯᱚᱲᱮᱱ ᱠᱷᱟᱱ, ᱟᱫᱚ ᱩᱱᱠᱩ ᱜᱤᱫᱤ ᱜᱤᱫᱽᱨᱟᱹ ᱱᱟᱦᱟᱜ ᱟᱫᱚ ᱟᱡ ᱟᱭᱳ ᱜᱮ ᱪᱮᱫ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱦᱮᱸ ᱭᱳ, ᱟᱫᱚ ᱨᱟᱡᱟ ᱫᱚ ᱟᱫᱚ ᱪᱮᱫ ᱵᱟᱠᱷᱨᱟ ᱠᱚ ᱛᱩᱧ ᱜᱚᱡᱮ ᱠᱟᱱᱟ? ᱩᱱᱤ ᱫᱚ ᱪᱮᱫ ᱮ ᱠᱟᱹᱭ ᱠᱮᱫ ᱛᱮ ᱩᱱᱤ ᱫᱚ ᱛᱩᱧ ᱜᱚᱡᱮ ᱠᱟᱱᱟ ᱠᱚ ᱯᱚᱨᱡᱟ ᱠᱚ?" ᱟᱫᱚ ᱩᱱ ᱡᱚᱦᱚᱜ ᱜᱮ ᱜᱤᱫᱤ ᱮᱸᱜᱟᱭ ᱢᱮᱛᱟ ᱠᱚ ᱠᱟᱱᱟ ᱟᱡ ᱨᱮᱱ ᱦᱚᱯᱚᱱ ᱠᱚ, ᱨᱟᱡᱟ ᱟᱨ ᱨᱟᱹᱱᱤ ᱠᱤᱱ ᱛᱚᱯᱚᱞ ᱞᱮᱱᱟ, ᱠᱩᱫᱩᱢ ᱠᱩᱠᱞᱤ ᱛᱮᱠᱤᱱ ᱚᱠᱨᱟᱱ ᱞᱮᱱᱟ᱾ ᱠᱩᱫᱩᱢ ᱨᱮᱱᱟᱜ ᱠᱩᱠᱞᱤ ᱜᱮ ᱵᱟᱭ ᱨᱩᱣᱟᱹᱲ ᱫᱟᱲᱮᱭᱟᱫᱼᱟ ᱨᱟᱡᱟ᱾ ᱚᱱᱟ ᱠᱷᱟᱹᱛᱤᱨ ᱜᱟᱯᱟ ᱥᱮᱸᱫᱽᱨᱟ ᱥᱟᱨ ᱛᱮ ᱛᱮᱨᱟᱝᱟᱭ ᱯᱚᱨᱡᱟ ᱟᱨ ᱵᱮᱡᱷᱟᱭᱮᱭᱟ ᱠᱚ ᱨᱟᱡᱟ᱾ ᱟᱫᱚ ᱩᱱᱠᱩ ᱜᱤᱫᱤ ᱜᱤᱫᱽᱨᱟᱹ ᱟᱨᱦᱚᱸ ᱠᱚ ᱢᱮᱛᱟᱭ ᱠᱟᱱᱟ, ᱦᱮᱸ ᱭᱳ, ᱟᱫᱚ ᱪᱮᱫ ᱠᱩᱠᱞᱤ ᱠᱟᱛᱷᱟ ᱵᱟᱭ ᱨᱩᱣᱟᱹᱲ ᱫᱟᱲᱮᱭᱟᱜ ᱛᱮ ᱨᱟᱡᱟ ᱫᱚᱠᱚ ᱵᱮᱡᱷᱟᱭᱮ ᱠᱟᱱᱟ? ᱟᱫᱚ ᱤᱱᱟᱹ ᱚᱠᱛᱚ ᱨᱮᱜᱮ ᱩᱱᱤ ᱜᱤᱫᱤ ᱮᱸᱜᱟ ᱫᱚ ᱟᱡ ᱨᱮᱱ ᱜᱤᱫᱽᱨᱟᱹ ᱠᱚ ᱢᱮᱛᱟ ᱠᱚ ᱠᱟᱱᱟ, ᱵᱟᱝᱢᱟ ᱚᱱᱟ ᱵᱟᱦᱟ ᱫᱟᱨᱮ ᱨᱮᱱᱟᱝ ᱤᱛᱟᱹ ᱫᱚ ᱥᱚᱨᱚᱜᱽᱯᱩᱨᱤ ᱠᱷᱚᱱ ᱜᱮ ᱟᱬᱜᱚ ᱟᱠᱟᱱ ᱱᱚᱣᱟ ᱫᱷᱟᱹᱨᱛᱤ ᱯᱩᱨᱤ ᱨᱮ ᱢᱤᱫᱴᱤᱡ ᱵᱤᱧ ᱠᱚᱲᱟᱣᱟᱜ ᱵᱚᱦᱚᱜ ᱠᱚ ᱟᱛᱟᱨ ᱨᱚᱸᱜᱚ ᱟᱠᱟᱫᱼᱟ᱾ ᱚᱱᱟ ᱡᱟᱝ ᱠᱷᱚᱱ ᱜᱮ ᱱᱚᱣᱟ ᱫᱷᱟᱹᱨᱛᱤ ᱯᱩᱨᱤ ᱦᱟᱥᱟ ᱠᱷᱚᱱ ᱢᱤᱫᱴᱟᱝ ᱵᱟᱦᱟ ᱫᱟᱨᱮ ᱫᱚ ᱚᱢᱚᱱ ᱟᱠᱟᱱᱟ᱾ ᱚᱱᱟ ᱵᱟᱦᱟ ᱫᱟᱨᱮ ᱨᱮᱱᱟᱜ ᱧᱩᱛᱩᱢ ᱟᱨ ᱵᱟᱦᱟ ᱨᱮᱱᱟᱜ ᱧᱩᱛᱩᱢ ᱜᱮ ᱵᱟᱭ ᱞᱟᱹᱭ ᱫᱟᱲᱮᱭᱟᱫ ᱠᱷᱟᱹᱛᱤᱨ ᱨᱟᱡᱟ ᱫᱚᱠᱚ ᱵᱮᱡᱷᱟ ᱜᱚᱡᱮ ᱠᱟᱱᱟ, ᱵᱟᱝᱢᱟ ᱛᱩᱧ ᱜᱚᱡᱮ ᱠᱟᱱᱟ ᱠᱚ᱾ ᱚᱱᱠᱟ ᱞᱟᱹᱭ ᱟᱠᱚ ᱠᱷᱟᱱ ᱩᱱᱠᱩ ᱜᱤᱫᱤ ᱜᱤᱫᱽᱨᱟᱹ ᱟᱨᱦᱚᱸ ᱠᱚ ᱠᱩᱞᱤᱭᱮ ᱠᱟᱱᱟ, ᱦᱮᱸ ᱭᱳ, ᱢᱮᱛᱟᱭ ᱠᱟᱱᱟ ᱠᱚ, ᱚᱱᱟ ᱵᱟᱦᱟ ᱫᱟᱨᱮ ᱟᱨ ᱵᱟᱦᱟ ᱨᱮᱱᱟᱜ ᱧᱩᱛᱩᱢ ᱫᱚ ᱪᱮᱫ? ᱪᱮᱫ ᱠᱟᱱᱛᱮ ᱨᱟᱡᱟ ᱫᱚ ᱵᱟᱭ ᱞᱟᱹᱭ ᱫᱟᱲᱮᱭᱟᱫᱟ? ᱵᱚᱭᱦᱟ ᱠᱚᱧ ᱞᱟᱹᱭ ᱟᱯᱮ ᱠᱟᱱᱟ, ᱞᱟᱭᱟ ᱞᱟᱯᱷᱟᱝ ᱰᱟᱹᱨ ᱨᱮ ᱜᱤᱫᱤ, ᱜᱤᱫᱤ ᱪᱮᱬᱮ ᱱᱚᱝᱠᱟ ᱠᱚ ᱠᱟᱛᱷᱟᱜ ᱠᱟᱱᱟ᱾ ᱚᱱᱟ ᱠᱟᱛᱷᱟ ᱠᱚᱫᱚ ᱡᱚᱛᱚ ᱩᱱᱤ ᱞᱩᱠᱩᱫ ᱞᱩᱠᱩᱫ ᱛᱮ ᱫᱟᱨᱮ ᱯᱷᱮᱰᱟᱛ ᱨᱮ ᱢᱮᱱᱟᱭ ᱨᱟᱡᱟᱧ ᱢᱤᱥᱨᱟ ᱫᱚ ᱡᱚᱛᱚᱣᱟᱜ ᱴᱤᱠᱤ ᱱᱤᱠᱤ ᱠᱟᱛᱷᱟ ᱫᱚᱭ ᱟᱸᱡᱚᱢ ᱫᱚᱦᱚ ᱟᱠᱟᱫ ᱠᱚᱣᱟ᱾ ᱟᱫᱚ ᱩᱱᱠᱩ ᱜᱤᱫᱤ ᱜᱤᱫᱽᱨᱟᱹ ᱠᱚ ᱠᱩᱞᱤ ᱠᱮᱫᱮ ᱠᱷᱟᱱ, ᱦᱮᱸ, ᱚᱱᱟ ᱵᱟᱦᱟ ᱫᱟᱨᱮ ᱨᱮᱱᱟᱜ ᱧᱩᱛᱩᱢ ᱫᱚ ᱪᱮᱫ ᱠᱟᱱᱟ? ᱚᱱᱟ ᱵᱟᱦᱟ ᱫᱟᱨᱮ, ᱵᱟᱦᱟ ᱟᱨ ᱧᱩᱛᱩᱢ ᱨᱮᱱᱟᱜ ᱫᱚ ᱪᱮᱫ ᱠᱟᱱᱟ? ᱟᱫᱚ ᱡᱟᱦᱟᱸ ᱞᱮᱠᱟ ᱠᱚ ᱠᱩᱞᱤ ᱟᱠᱟᱫᱮᱭᱟ, ᱚᱱᱠᱟ ᱜᱮ ᱩᱱᱤ ᱜᱤᱫᱤ ᱮᱸᱜᱟ ᱫᱚ ᱦᱟᱸᱜ ᱟᱫᱚᱭ ᱞᱟᱹᱭ ᱟᱠᱚ ᱠᱟᱱᱟ, ᱢᱮᱛᱟ ᱠᱚ ᱠᱟᱱᱟᱭ, ᱱᱚᱣᱟ ᱵᱟᱦᱟ ᱫᱟᱨᱮ ᱨᱮᱱᱟᱜ ᱧᱩᱛᱩᱢ ᱫᱚ, ᱱᱚᱣᱟ ᱡᱟᱦᱟᱸ ᱱᱚᱣᱟ ᱫᱷᱟᱹᱨᱛᱤ ᱨᱮ ᱡᱟᱦᱟᱸ ᱢᱮᱱᱟᱜ ᱠᱚᱣᱟ, ᱱᱚᱣᱟ ᱢᱟᱹᱱᱢᱤ ᱜᱟᱬᱟ ᱫᱚ ᱱᱚᱣᱟ ᱵᱟᱦᱟ ᱫᱟᱨᱮ ᱨᱮᱱᱟᱜ ᱧᱩᱛᱩᱢ ᱫᱚ ᱛᱤᱥ ᱦᱚᱸ ᱵᱟᱠᱚ ᱵᱟᱰᱟᱭᱟ ᱟᱨ ᱵᱟᱠᱚ ᱵᱟᱰᱟᱭ ᱛᱟᱦᱮᱸᱫ᱾ ᱱᱚᱣᱟ ᱵᱟᱦᱟ ᱫᱟᱨᱮ ᱨᱮᱱᱟᱜ ᱧᱩᱛᱩᱢ ᱫᱚ ᱢᱟᱹᱱᱢᱤ ᱜᱟᱬᱟ ᱠᱷᱚᱱ ᱵᱟᱫ ᱠᱟᱛᱮ ᱡᱟᱦᱟᱸ ᱛᱤᱱᱟᱹᱜ ᱜᱮ ᱡᱤᱱᱛᱤ ᱯᱤᱯᱤᱲᱤ ᱢᱮᱱᱟᱜ ᱠᱚᱣᱟ, ᱩᱱᱠᱩ ᱫᱚ ᱡᱚᱛᱚ ᱜᱮᱠᱚ ᱵᱟᱰᱟᱭᱟ ᱱᱚᱣᱟ ᱵᱟᱦᱟ ᱫᱟᱨᱮ ᱨᱮᱱᱟᱜ ᱧᱩᱛᱩᱢ᱾ ᱟᱨ ᱱᱚᱣᱟ ᱵᱟᱦᱟ ᱫᱟᱨᱮ ᱨᱮᱱᱟᱜ ᱧᱩᱛᱩᱢ ᱫᱚ ᱥᱚᱨᱚᱜᱽ ᱯᱩᱨᱤ ᱨᱮᱜᱮ ᱛᱟᱦᱮᱱᱟ ᱟᱨ ᱥᱚᱨᱚᱜᱽ ᱯᱩᱨᱤ ᱨᱮᱜᱮ ᱱᱤᱛᱚᱜ ᱦᱚᱸ ᱢᱮᱱᱟᱜᱼᱟ᱾ ᱱᱚᱣᱟ ᱫᱷᱟᱹᱨᱛᱤ ᱯᱩᱨᱤ ᱨᱮ ᱟᱬᱜᱚ ᱟᱠᱟᱱ ᱱᱚᱣᱟ ᱵᱟᱦᱟ ᱫᱟᱨᱮ ᱨᱮᱱᱟᱜ ᱧᱩᱛᱩᱢ ᱡᱟᱦᱟᱸ ᱦᱤᱞᱳᱜ ᱢᱟᱹᱱᱢᱤ ᱜᱟᱬᱟ ᱠᱚ ᱵᱟᱰᱟᱭ ᱧᱟᱢᱟ ᱟᱨ ᱱᱚᱣᱟ ᱵᱟᱦᱟ ᱧᱩᱛᱩᱢ ᱥᱟᱶᱛᱮ ᱱᱚᱣᱟ ᱵᱟᱦᱟ ᱠᱚ ᱩᱫᱩᱜᱟ, ᱤᱱᱟᱹ ᱦᱤᱞᱳᱜ ᱜᱮ ᱱᱚᱣᱟ ᱵᱟᱦᱟ ᱫᱚ ᱥᱩᱫᱟᱹᱭ ᱫᱤᱱ ᱞᱟᱹᱜᱤᱫ ᱱᱚᱣᱟ ᱫᱷᱟᱹᱨᱛᱤ ᱯᱩᱨᱤ ᱚᱛ ᱦᱟᱥᱟ ᱠᱷᱚᱱ ᱥᱚᱨᱚᱜᱽ ᱯᱩᱨᱤ ᱛᱮᱫᱚ ᱨᱩᱣᱟᱹᱲ ᱪᱟᱞᱟᱜᱼᱟ ᱟᱨ ᱛᱤᱥ ᱦᱚᱸ ᱵᱟᱭ ᱨᱩᱣᱟᱹᱲᱟ᱾ ᱟᱨ ᱡᱟᱦᱟᱸ ᱛᱤᱱᱟᱹᱜ ᱠᱚ ᱧᱮᱞᱟ, ᱤᱱᱟᱹᱜ ᱜᱮᱠᱚ ᱧᱮᱞᱟ᱾ ᱦᱟᱯᱮᱱ ᱫᱤᱱ ᱨᱮᱱ ᱢᱟᱹᱱᱢᱤ ᱫᱚ ᱛᱤᱥ ᱦᱚᱸ ᱱᱚᱣᱟ ᱵᱟᱦᱟ ᱫᱟᱨᱮ ᱫᱚ ᱛᱤᱥ ᱦᱚᱸ ᱵᱟᱠᱚ ᱧᱮᱞ ᱧᱟᱢᱟ, ᱠᱷᱟᱹᱞᱤ ᱧᱩᱛᱩᱢ ᱜᱮᱠᱚ ᱟᱸᱡᱚᱢᱟ᱾ ᱚᱱᱟ ᱠᱟᱛᱷᱟᱭ ᱢᱮᱛᱟᱫ ᱠᱚ ᱠᱷᱟᱱ ᱩᱱᱤ ᱨᱟᱡᱟᱧ ᱢᱤᱥᱨᱟ ᱵᱟᱹᱭ ᱵᱟᱹᱭᱛᱮ ᱟᱹᱰᱤ ᱦᱟᱦᱟᱲᱟ ᱜᱮ ᱵᱩᱡᱷᱟᱹᱣ ᱠᱮᱜᱼᱟᱭ᱾ ᱥᱟᱹᱨᱤ ᱜᱮ ᱵᱟᱝᱢᱟ ᱱᱚᱣᱟ ᱵᱟᱦᱟ ᱫᱟᱨᱮ ᱨᱮᱱᱟᱜ ᱧᱩᱛᱩᱢ ᱫᱚ ᱱᱚᱣᱟ ᱫᱷᱟᱹᱨᱛᱤ ᱯᱩᱨᱤ ᱨᱮᱱ ᱠᱚ ᱡᱟᱱᱟᱢ ᱟᱠᱟᱱ ᱱᱚᱣᱟ ᱢᱟᱹᱱᱢᱤ ᱜᱟᱬᱟ ᱫᱚ ᱪᱤᱞᱤ ᱦᱚᱸ ᱵᱟᱠᱚ ᱵᱟᱲᱟᱭᱟ ᱢᱮᱱᱛᱮ᱾ ᱱᱚᱜᱼᱚᱭ ᱱᱚᱝᱠᱟ ᱠᱚ ᱨᱚᱯᱚᱲ ᱠᱟᱱ ᱚᱠᱛᱚ ᱨᱮᱜᱮ ᱵᱟᱹᱭ ᱵᱟᱹᱭᱛᱮ ᱥᱤᱢ ᱠᱚᱫᱚ ᱠᱚ ᱨᱟᱜ ᱠᱮᱜᱼᱟ, ᱢᱟᱨᱟᱜ ᱠᱚᱦᱚᱸ ᱠᱚ ᱪᱚᱦᱚᱲ ᱠᱮᱜᱼᱟ᱾ ᱩᱱᱠᱩᱣᱟᱜ ᱪᱚᱦᱚᱲ ᱨᱟᱜ ᱟᱸᱡᱚᱢ ᱛᱮᱜᱮ ᱱᱩᱠᱩ ᱜᱤᱫᱤ ᱠᱚᱫᱚ ᱜᱟᱯᱟᱞ ᱢᱟᱨᱟᱣ ᱠᱚᱠᱚ ᱛᱷᱤᱨ ᱮᱱᱛᱮ ᱰᱟᱹᱨ ᱨᱮᱜᱮ ᱠᱚ ᱡᱤᱨᱟᱹᱣ ᱵᱟᱲᱟ ᱟᱠᱟᱱᱟ᱾ ᱨᱟᱡᱟᱧ ᱢᱤᱥᱨᱟ ᱫᱚ ᱡᱟᱦᱟᱸ ᱞᱮᱠᱟ ᱠᱚ ᱜᱤᱫᱤ ᱜᱟᱯᱟᱞ ᱢᱟᱨᱟᱣ ᱠᱚ ᱛᱷᱤᱨ ᱮᱱᱟ, ᱚᱱᱠᱟ ᱜᱮ ᱟᱡᱨᱮᱱ ᱜᱤᱫᱽᱨᱟᱹ ᱠᱚ ᱚᱨ ᱵᱮᱨᱮᱫ ᱵᱟᱲᱟ ᱠᱟᱛᱮ ᱜᱷᱮᱸᱴ ᱢᱚᱴ ᱫᱤᱯᱤᱞ ᱠᱟᱛᱮ ᱵᱩᱨᱩ ᱠᱷᱚᱱ ᱫᱚᱠᱚ ᱵᱟᱹᱭ ᱵᱟᱹᱭ ᱛᱮᱠᱚ ᱞᱟᱦᱟᱜ ᱠᱟᱱᱟ, ᱵᱩᱨᱩ ᱠᱷᱚᱱ ᱫᱚᱠᱚ ᱟᱬᱜᱚᱱ ᱠᱟᱱᱟ᱾ ᱵᱩᱨᱩ ᱠᱷᱚᱱ ᱠᱚ ᱟᱬᱜᱚ ᱟᱠᱟᱱᱟ, ᱟᱸᱜᱟ ᱵᱩᱴᱟᱹ ᱢᱟᱲᱟᱝ ᱨᱮᱜᱮ ᱨᱟᱡᱟ ᱚᱲᱟᱜ ᱛᱮᱫᱚ ᱠᱚ ᱥᱮᱴᱮᱨ ᱟᱠᱟᱱᱟ᱾ ᱡᱟᱦᱟᱸ ᱞᱮᱠᱟ ᱠᱚ ᱥᱮᱴᱮᱨ ᱟᱠᱟᱱᱟ ᱨᱟᱡᱟ ᱚᱲᱟᱜ, ᱚᱱᱠᱟ ᱜᱮ ᱩᱱᱠᱩ ᱯᱚᱨᱡᱟ ᱠᱚᱲᱟ ᱫᱚᱠᱚ ᱧᱮᱞ ᱫᱟᱨᱟᱢ ᱠᱮᱫᱮᱭᱟ, ᱵᱟᱝᱢᱟ ᱨᱟᱡᱟᱧ ᱢᱤᱥᱨᱟ ᱜᱮ ᱫᱟᱨᱟᱭ ᱠᱟᱱᱟᱭ᱾ ᱟᱫᱚ ᱨᱟᱡᱟ ᱜᱮᱠᱚ ᱞᱟᱹᱭ ᱜᱚᱫ ᱟᱠᱟᱫᱮᱭᱟ, ᱢᱮᱛᱟᱭ ᱠᱟᱱᱟ ᱠᱚ, "ᱮ ᱨᱟᱡᱟ," ᱢᱮᱛᱟᱭ ᱠᱟᱱᱟ ᱠᱚ, "ᱦᱮᱡ ᱟᱠᱟᱱᱟᱭ ᱟᱢᱤᱡ ᱢᱤᱥᱨᱟ, ᱫᱮᱞᱟ ᱥᱮ ᱚᱰᱚᱠᱚᱜ ᱢᱮ ᱟᱛᱨᱟ᱾" ᱟᱫᱚ ᱩᱱᱤ ᱨᱟᱡᱟᱭ ᱢᱮᱛᱟ ᱠᱚ ᱠᱟᱱᱟ, "ᱵᱟᱹᱵᱩᱭᱟ, ᱛᱮᱦᱮᱧ ᱫᱚ ᱤᱧᱟᱹᱜ ᱜᱩᱡᱩᱜ ᱫᱤᱱ ᱠᱟᱱ ᱛᱤᱧᱟ᱾ ᱛᱮᱦᱮᱧᱤᱡ ᱪᱟᱸᱫᱚ ᱡᱩᱫᱤᱧ ᱧᱮᱞᱮᱭᱟ, ᱟᱨᱦᱚᱸ ᱡᱤᱣᱤᱫᱚᱜ ᱞᱟᱹᱜᱤᱫ ᱟᱨᱦᱚᱸ ᱢᱚᱱᱮ ᱟᱨᱦᱚᱸ ᱜᱚᱲᱦᱚᱱᱚᱜ ᱛᱤᱧᱟ᱾ ᱤᱧ ᱫᱚ ᱪᱟᱸᱫᱚ ᱫᱚ ᱵᱟᱹᱧ ᱧᱮᱞᱮᱭᱟ, ᱪᱮ ᱪᱟᱸᱫᱚ ᱛᱟᱨᱟᱥ ᱦᱚᱸ ᱵᱟᱹᱧ ᱧᱮᱞᱟ᱾ ᱤᱧ ᱨᱮᱱ ᱢᱤᱥᱨᱟ ᱫᱚ ᱫᱟᱹᱱᱠᱩ ᱚᱲᱟᱜ ᱥᱮᱱ ᱜᱮ ᱟᱹᱜᱩ ᱠᱚᱯᱮ, ᱤᱧ ᱫᱚ ᱚᱲᱟᱜ ᱨᱮᱜᱮᱧ ᱧᱮᱞ ᱠᱚᱣᱟ᱾" ᱟᱫᱚ ᱚᱱᱠᱟ ᱜᱮ ᱚᱲᱟᱜ ᱠᱚ ᱠᱷᱟᱹᱲ ᱟᱠᱟᱫᱮᱭᱟ ᱩᱱᱤ ᱢᱤᱥᱨᱟ᱾ ᱟᱫᱚᱭ ᱢᱮᱛᱟᱭ ᱠᱟᱱᱟ, ᱩᱱᱤ ᱢᱤᱥᱨᱟᱭ ᱢᱮᱱᱮᱜᱼᱟ, ᱫᱟᱫᱟ, ᱢᱮᱛᱟᱭ ᱠᱟᱱᱟᱭ, "ᱟᱞᱚᱢ ᱨᱟᱜᱟ, ᱟᱢ ᱡᱟᱦᱟᱸ ᱧᱩᱛᱩᱢᱮᱢ ᱯᱟᱸᱡᱟᱭᱮᱫ ᱛᱟᱦᱮᱱ, ᱚᱱᱟ ᱧᱩᱛᱩᱢ ᱫᱚ ᱵᱤᱨ ᱛᱟᱞᱟ ᱠᱷᱚᱱᱤᱧ ᱦᱟᱞᱟᱝ ᱛᱟᱨᱟ ᱟᱠᱟᱜᱼᱟ᱾ ᱟᱨ ᱚᱱᱟ ᱧᱩᱛᱩᱢᱮᱢ ᱞᱟᱹᱭ ᱞᱮᱠᱷᱟᱱ ᱟᱢ ᱫᱚ ᱛᱤᱥ ᱦᱚᱸ ᱵᱟᱠᱚ ᱛᱩᱧ ᱢᱮᱭᱟ, ᱟᱨ ᱟᱢᱟᱜ ᱡᱤᱭᱚᱱ ᱡᱤᱵᱚᱱ ᱫᱚ ᱱᱚᱣᱟ ᱫᱷᱟᱹᱨᱛᱤ ᱨᱮᱜᱮ ᱛᱟᱢ ᱛᱟᱦᱮᱱᱟ᱾" ᱟᱫᱚᱭ ᱢᱮᱛᱟᱭ ᱠᱟᱱᱟ, "ᱮ ᱫᱟᱫᱟ," ᱢᱮᱛᱟᱭ ᱠᱟᱱᱟᱭ, "ᱱᱚᱣᱟ ᱵᱟᱦᱟ ᱫᱟᱨᱮ ᱨᱮᱱᱟᱜ ᱧᱩᱛᱩᱢ ᱢᱟ ᱪᱮᱫ ᱞᱮᱱ, ᱱᱚᱣᱟ ᱫᱷᱟᱹᱨᱛᱤ ᱯᱩᱨᱤ ᱨᱤᱱ ᱢᱟᱹᱱᱢᱤ ᱜᱟᱬᱟ ᱫᱚ ᱪᱤᱞᱤ ᱦᱚᱸ ᱵᱟᱠᱚ ᱵᱟᱰᱟᱭᱟ᱾ ᱟᱨ ᱢᱟᱹᱱᱢᱤ ᱜᱟᱬᱟ ᱡᱩᱫᱤ ᱠᱚ ᱵᱟᱰᱟᱭ ᱠᱮᱜᱼᱟ ᱠᱚ, ᱟᱨ ᱱᱚᱣᱟ ᱵᱟᱦᱟ ᱡᱩᱫᱤ ᱧᱩᱛᱩᱢ ᱠᱟᱛᱮ ᱢᱤᱫ ᱫᱷᱟᱣ ᱠᱚ ᱩᱫᱩᱜᱟ, ᱮᱱᱠᱷᱟᱱ ᱱᱚᱣᱟ ᱵᱟᱦᱟ ᱫᱚ ᱪᱮᱞᱮᱱ ᱱᱚᱣᱟ ᱫᱷᱟᱹᱨᱛᱤ ᱯᱩᱨᱤ ᱦᱟᱥᱟ ᱠᱷᱚᱱ ᱟᱡ ᱟᱡ ᱛᱮᱜᱮ ᱛᱩᱫ ᱠᱟᱛᱮ ᱥᱚᱨᱚᱜᱽ ᱯᱩᱨᱤ ᱛᱮᱫᱚ ᱨᱩᱣᱟᱹᱲᱟ, ᱟᱨ ᱛᱤᱥ ᱦᱚᱸ ᱵᱟᱭ ᱨᱩᱣᱟᱹᱲᱟ ᱱᱚᱣᱟ ᱫᱷᱟᱹᱨᱛᱤ ᱯᱩᱨᱤ ᱨᱮᱫᱚ᱾ ᱟᱨ ᱱᱚᱣᱟ ᱵᱟᱦᱟ ᱡᱩᱫᱤ ᱱᱚᱣᱟ ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱛᱮ ᱨᱩᱣᱟᱹᱲ ᱞᱮᱱᱠᱷᱟᱱ, ᱦᱟᱯᱮᱱ ᱫᱤᱱ ᱨᱤᱱ ᱢᱟᱹᱱᱢᱤ ᱫᱚ ᱱᱚᱣᱟ ᱵᱟᱦᱟ ᱨᱮᱱᱟᱜ ᱧᱩᱛᱩᱢ ᱜᱮᱠᱚ ᱪᱮᱫᱟ ᱟᱨ ᱵᱟᱦᱟ ᱫᱟᱨᱮ ᱫᱚ ᱛᱤᱥ ᱦᱚᱸ ᱵᱟᱠᱚ ᱧᱮᱞ ᱧᱟᱢᱟ᱾ ᱢᱮᱛᱟᱭ ᱠᱟᱱᱟᱭ, ᱮ ᱫᱟᱫᱟ, ᱢᱮᱛᱟᱭ ᱠᱟᱱᱟ, ᱡᱟᱦᱟᱸ ᱛᱤᱱ ᱡᱚᱦᱚᱜ ᱠᱚ ᱛᱩᱧ ᱢᱮᱭᱟ, ᱤᱱᱟᱹ ᱢᱟᱲᱟᱝ ᱨᱮᱫᱚ ᱱᱚᱣᱟ ᱵᱟᱦᱟ ᱧᱩᱛᱩᱢ ᱞᱟᱹᱭ ᱢᱮ᱾ ᱟᱨ ᱚᱱᱟ ᱵᱟᱦᱟ ᱫᱚ ᱪᱮᱞᱮᱱᱮ ᱞᱟᱹᱭ ᱟᱠᱟᱣᱟᱫᱮᱭᱟ, ᱚᱱᱟ ᱫᱚᱠᱚ ᱢᱮᱛᱟᱜᱼᱟ ᱡᱟᱝ ᱠᱷᱚᱱ ᱚᱢᱚᱱ ᱟᱠᱟᱱ ᱫᱟᱨᱮ ᱜᱮ ᱡᱟᱝ ᱫᱟᱨᱮ, ᱚᱱᱟ ᱡᱟᱝ ᱫᱟᱨᱮ ᱨᱮᱜᱮ ᱵᱟᱦᱟ ᱟᱠᱟᱱ, ᱚᱱᱟ ᱵᱟᱦᱟ ᱧᱩᱛᱩᱢ ᱫᱚ ᱡᱟᱝ ᱵᱟᱦᱟ᱾ ᱟᱫᱚ ᱵᱚᱭᱦᱟ ᱠᱚ, ᱚᱱᱠᱟ ᱜᱮ ᱱᱟᱜ ᱥᱮᱛᱟᱜ ᱜᱚᱫ ᱟᱠᱟᱱᱟ᱾ ᱥᱮᱛᱟᱜ ᱟᱠᱟᱱ ᱠᱷᱟᱱ ᱩᱱᱠᱩ ᱯᱚᱨᱡᱟ ᱠᱚᱲᱟ ᱠᱚ ᱟᱨ ᱩᱱᱤ ᱨᱟᱹᱱᱤ, ᱩᱱᱠᱩ ᱠᱚ ᱦᱮᱡ ᱟᱠᱟᱱᱟ ᱟᱨ ᱨᱟᱡᱟ ᱫᱚᱠᱚ ᱚᱨ ᱤᱫᱤᱭᱮ ᱞᱟᱹᱜᱤᱫ᱾ ᱨᱟᱡᱟ ᱚᱲᱟᱜ ᱠᱚ ᱵᱚᱞᱚᱭᱮᱱᱟ, ᱢᱮᱫ ᱠᱚᱠᱚ ᱵᱮᱫ ᱟᱠᱟᱫᱮ ᱛᱮ, ᱟᱫᱚ ᱩᱱᱤ ᱫᱚ ᱵᱮᱡᱷᱟ ᱴᱟᱺᱰᱤ ᱛᱮᱠᱚ ᱚᱨ ᱤᱫᱤ ᱟᱠᱟᱫᱮᱭᱟ᱾ ᱵᱮᱡᱷᱟ ᱴᱟᱺᱰᱤ ᱛᱮᱠᱚ ᱚᱨ ᱤᱫᱤ ᱟᱠᱟᱫᱮ ᱠᱷᱟᱱ ᱛᱤ ᱡᱟᱸᱜᱟ ᱠᱚ ᱛᱚᱞ ᱟᱠᱟᱫᱮᱭᱟ ᱟᱨ ᱥᱟᱺᱜᱤᱧ ᱨᱮ ᱵᱮᱡᱷᱟ ᱠᱷᱩᱱᱴᱤ ᱨᱮᱫᱚ ᱠᱚ ᱵᱤᱫ ᱟᱠᱟᱫᱮᱭᱟ᱾ ᱟᱨ ᱩᱱᱤ ᱨᱟᱹᱱᱤ ᱜᱮ ᱱᱟᱦᱟᱜ ᱟᱫᱮᱥ ᱮ ᱢᱮᱛᱟ ᱠᱚ ᱠᱟᱱᱟ, ᱢᱟ ᱵᱟᱹᱵᱩ, ᱢᱮᱛᱟ ᱠᱚ ᱠᱟᱱᱟᱭ, ᱢᱟ ᱫᱮᱥ ᱠᱚ, ᱱᱤᱛᱚᱜ ᱫᱚ ᱨᱟᱡᱟ ᱫᱚᱵᱚᱱ ᱵᱮᱡᱷᱟᱭᱮᱭᱟ᱾ ᱱᱩᱭ ᱫᱚ ᱤᱧᱟᱹᱜ ᱠᱩᱠᱞᱤ ᱨᱮᱱᱟᱜ ᱛᱮᱞᱟ ᱜᱮ ᱵᱟᱭ ᱨᱩᱣᱟᱹᱲ ᱫᱟᱲᱮ ᱟᱠᱟᱣᱟᱫᱟ ᱱᱤᱛᱚᱜ ᱦᱚᱸ᱾ ᱱᱩᱭ ᱫᱚ ᱢᱟ ᱵᱮᱡᱷᱟᱭᱮ ᱯᱮ᱾ ᱡᱟᱦᱟᱸ ᱛᱤᱱ ᱡᱚᱦᱚᱜ ᱚᱱᱟ ᱯᱚᱨᱡᱟ ᱠᱚᱲᱟ ᱠᱚᱠᱚ ᱦᱩᱥᱤᱭᱟᱹᱨᱚᱜ ᱠᱟᱱᱟ ᱛᱩᱧ ᱞᱟᱹᱜᱤᱫ, ᱩᱱ ᱡᱚᱦᱚᱜ ᱟᱫᱚ ᱨᱟᱡᱟᱭ ᱢᱮᱛᱟ ᱠᱚ ᱠᱟᱱᱟ, ᱮ ᱵᱟᱹᱵᱩᱭ ᱢᱮᱛᱟ ᱠᱚ ᱠᱟᱱᱟ, ᱛᱩᱧ ᱢᱟᱭᱟ ᱯᱮ ᱛᱩᱧᱤᱧ ᱜᱮᱭᱟ, ᱛᱩᱧ ᱜᱚᱡᱤᱧ ᱢᱟᱲᱟᱝ ᱨᱮ ᱤᱧᱟᱹᱜ ᱢᱤᱫᱴᱟᱝ ᱟᱨᱫᱟᱥ ᱫᱚᱦᱚᱭ ᱯᱮ ᱟᱨ ᱢᱤᱫᱴᱟᱝ ᱪᱟᱱᱥ ᱤᱢᱟᱹᱧ ᱯᱮ, ᱟᱨ ᱢᱤᱫᱴᱟᱝ ᱚᱠᱛᱚ ᱤᱢᱟᱹᱧ ᱯᱮ ᱱᱚᱣᱟ ᱵᱟᱦᱟ ᱨᱮᱱᱟᱜ ᱧᱩᱛᱩᱢ ᱞᱟᱹᱜᱤᱫ᱾ ᱮᱱᱠᱷᱟᱱ ᱱᱩᱭ ᱢᱟᱹᱱᱢᱤ ᱨᱩᱯ ᱨᱮ ᱢᱮᱱᱟᱭ ᱵᱚᱸᱜᱟ ᱠᱩᱲᱤ ᱢᱟᱭ ᱵᱟᱰᱟᱭᱟ, ᱱᱚᱣᱟ ᱫᱷᱟᱹᱨᱛᱤ ᱨᱤᱱ ᱢᱟᱹᱱᱢᱤ ᱜᱟᱬᱟ ᱜᱮ ᱱᱚᱣᱟ ᱵᱟᱦᱟ ᱨᱮᱱᱟᱜ ᱧᱩᱛᱩᱢ ᱫᱚ ᱵᱟᱠᱚ ᱵᱟᱰᱟᱭᱟ᱾ ᱚᱱᱟᱛᱮ ᱞᱟᱸᱫᱟ ᱞᱟᱸᱫᱟ ᱛᱮ ᱢᱮᱱ ᱠᱮᱜᱼᱟᱭ, ᱢᱮᱛᱟᱭ ᱠᱟᱱᱟᱭ, ᱢᱟ, ᱢᱤᱫ ᱫᱷᱟᱣ ᱫᱚ ᱪᱮᱫᱟᱜ, ᱟᱹᱰᱤ ᱫᱷᱟᱣ ᱞᱟᱹᱭ ᱢᱮ ᱟᱨ ᱱᱚᱣᱟ ᱵᱟᱦᱟ ᱨᱮᱱᱟᱜ ᱧᱩᱛᱩᱢ ᱫᱚ ᱞᱟᱹᱭ ᱢᱮ᱾ ᱡᱟᱦᱟᱸ ᱞᱮᱠᱟ ᱚᱱᱠᱟᱭ ᱢᱮᱱ ᱟᱠᱟᱜᱼᱟ, ᱚᱱᱠᱟ ᱜᱮ ᱩᱱᱤ ᱨᱟᱡᱟ ᱫᱚ ᱢᱮᱫ ᱨᱮᱠᱚ ᱛᱚᱞ ᱟᱠᱟᱫᱮ ᱚᱱᱟ ᱜᱮᱸᱫᱽᱲᱟᱜ ᱫᱚ ᱨᱟᱲᱟ ᱠᱟᱛᱮ, ᱟᱨ ᱛᱤ ᱡᱟᱸᱜᱟ ᱠᱚ ᱛᱚᱞ ᱟᱠᱟᱫᱮ ᱚᱱᱟ ᱵᱟᱵᱮᱨ ᱠᱚᱦᱚᱸ ᱨᱟᱲᱟ ᱠᱟᱛᱮ, ᱟᱫᱚ ᱚᱱᱟ ᱵᱟᱦᱟ ᱫᱚᱭ ᱧᱩᱛᱩᱢ ᱟᱠᱟᱜᱼᱟ᱾ ᱢᱮᱛᱟᱭ ᱠᱟᱱᱟᱭ, ᱟᱢᱟᱜ ᱥᱩᱫ ᱨᱮ ᱡᱟᱦᱟᱸ ᱨᱮᱵᱮᱫ ᱟᱠᱟᱱᱟ, ᱚᱱᱟ ᱫᱚᱭ ᱢᱮᱛᱟᱭ ᱠᱟᱱᱟ ᱥᱚᱨᱚᱜᱽ ᱯᱩᱨᱤ ᱠᱷᱚᱱ ᱟᱬᱜᱚ ᱟᱠᱟᱱ ᱵᱤᱧ ᱵᱚᱦᱚᱜ, ᱵᱤᱧ ᱵᱚᱦᱚᱜᱟᱜ ᱡᱟᱦᱟᱸ ᱟᱛᱟᱨ ᱛᱚᱨᱚᱡ ᱠᱷᱚᱱ ᱚᱢᱚᱱ ᱟᱠᱟᱱ ᱱᱚᱣᱟ ᱜᱮ ᱡᱟᱝ ᱫᱟᱨᱮ, ᱡᱟᱝ ᱫᱟᱨᱮ ᱨᱮᱱᱟᱜ ᱵᱟᱦᱟ ᱜᱮ ᱡᱟᱝ ᱵᱟᱦᱟ᱾ ᱡᱟᱦᱟᱸ ᱞᱮᱠᱟ ᱱᱚᱣᱟ ᱵᱟᱦᱟ ᱧᱩᱛᱩᱢ ᱢᱮᱱ ᱠᱟᱛᱮ ᱚᱱᱟ ᱥᱩᱫ ᱨᱮᱱᱟᱜ ᱵᱟᱦᱟᱭ ᱩᱫᱩᱜ ᱟᱠᱟᱜᱼᱟ, ᱚᱱᱠᱟ ᱜᱮ ᱨᱟᱹᱱᱤᱭᱟᱜ ᱥᱩᱫ ᱫᱚ ᱵᱤᱫᱤᱞ ᱢᱮᱱᱛᱮ ᱨᱟᱲᱟᱭᱮᱱ ᱛᱮ ᱚᱱᱟ ᱥᱩᱫ ᱨᱮ ᱨᱮᱵᱮᱫ ᱟᱠᱟᱱ ᱵᱟᱦᱟ ᱫᱚ ᱥᱩᱫᱟᱹᱭ ᱫᱤᱱ ᱞᱟᱹᱜᱤᱫ ᱥᱚᱨᱚᱜᱽ ᱯᱩᱨᱤ ᱛᱮ ᱚᱴᱟᱝ ᱪᱟᱞᱟᱣ ᱮᱱᱟ᱾ ᱪᱮ ᱵᱟᱜᱟᱱ ᱨᱮ ᱫᱟᱨᱮ ᱟᱠᱟᱱ ᱫᱟᱨᱮ ᱦᱚᱸ ᱟᱡ ᱟᱡ ᱛᱮᱜᱮ ᱨᱚᱸᱜᱚ ᱠᱟᱛᱮ ᱚᱱᱟ ᱫᱚ ᱥᱚᱨᱚᱜᱽ ᱯᱩᱨᱤ ᱛᱮᱜᱮ ᱚᱴᱟᱝ ᱪᱟᱞᱟᱣ ᱮᱱᱟ᱾ ᱨᱟᱹᱱᱤ ᱟᱹᱰᱤ ᱡᱳᱨᱮ ᱨᱟᱜ ᱦᱚᱢᱚᱨ ᱠᱮᱜᱼᱟ, ᱵᱟᱝᱢᱟ ᱡᱟᱦᱟᱸ ᱠᱤᱱ ᱚᱠᱨᱟᱱ ᱞᱮᱱᱟ, ᱛᱩᱯᱩᱧ ᱠᱟᱛᱷᱟ ᱨᱟᱡᱟᱭ ᱞᱟᱹᱭ ᱞᱮᱠᱷᱟᱱ ᱢᱟ ᱨᱟᱹᱱᱤ ᱠᱚ ᱛᱩᱧᱮᱭᱟ᱾ ᱮᱱᱠᱷᱟᱱ ᱨᱟᱡᱟ ᱡᱟᱦᱟᱸ ᱞᱮᱠᱟ ᱞᱟᱹᱭ ᱟᱠᱟᱫ, ᱚᱱᱠᱟ ᱜᱮ ᱨᱟᱡᱟ ᱫᱚᱭ ᱯᱩᱪᱩᱡ ᱟᱠᱟᱱᱟ᱾ ᱟᱨ ᱱᱤᱛᱚᱜ ᱫᱚ ᱨᱟᱹᱱᱤ ᱢᱤᱫ ᱫᱷᱟᱣ ᱱᱟᱦᱟᱜ ᱚᱱᱠᱟ ᱛᱤ ᱡᱟᱸᱜᱟ ᱛᱚᱞ ᱠᱟᱛᱮ ᱵᱮᱡᱷᱟ ᱠᱷᱩᱱᱴᱤ ᱨᱮᱠᱚ ᱵᱤᱫ ᱟᱠᱟᱫᱮᱭᱟ ᱟᱨ ᱱᱟᱦᱟᱜ ᱠᱚ ᱛᱩᱧᱮ ᱞᱟᱹᱜᱤᱫ᱾ ᱟᱫᱚ ᱛᱩᱧ ᱢᱟᱲᱟᱝ ᱨᱮᱜᱮ ᱨᱟᱡᱟ ᱱᱟᱦᱟᱜ ᱪᱮᱫ ᱠᱟᱛᱷᱟ ᱠᱚᱭ ᱢᱮᱛᱟ ᱠᱚ ᱠᱟᱱᱟ ᱟᱨ ᱯᱚᱨᱡᱟ ᱠᱚᱲᱟ ᱠᱚ ᱥᱟᱞᱟᱜ ᱪᱮᱫ ᱞᱮᱠᱟᱭ ᱨᱚᱯᱚᱲ ᱠᱟᱱᱟ, ᱫᱮᱞᱟ ᱚᱱᱟ ᱠᱟᱛᱷᱟ ᱜᱮ ᱥᱮᱨᱮᱧ ᱟᱠᱟᱨ ᱛᱮᱧ ᱟᱸᱡᱚᱢ ᱟᱯᱮᱭᱟ᱾ ᱟᱫᱚ ᱵᱟᱹᱵᱩᱭᱟ ᱪᱟᱲᱦᱟᱣ ᱯᱮ ᱥᱮ, ᱥᱮᱸᱫᱽᱨᱟ ᱥᱟᱨ ᱫᱚ ᱦᱟᱵᱟᱜ ᱯᱮ ᱥᱮ, ᱥᱟᱨ ᱫᱚ ᱵᱟᱹᱵᱩᱭᱟ ᱛᱮᱨᱟᱝ ᱯᱮ ᱥᱮ, ᱵᱟᱡᱟᱣ ᱛᱟᱵᱚ ᱯᱮ ᱵᱮᱡᱷᱟ, ᱥᱟᱨ ᱫᱚ ᱵᱟᱹᱵᱩᱭᱟ ᱛᱮᱨᱟᱝ ᱯᱮ ᱥᱮ, ᱵᱟᱡᱟᱣ ᱛᱟᱵᱚ ᱯᱮ ᱵᱮᱡᱷᱟ᱾